ᱦᱮᱞᱳ, ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚ ᱧᱩᱫᱟᱹ ᱟᱵᱚᱱᱟ ᱵᱚᱰᱚ ᱠᱚᱣᱟᱜ ᱵᱟᱯᱞᱟ᱾ ᱟᱫᱚ ᱱᱚᱣᱟ ᱫᱚ ᱠᱷᱨᱤᱥᱪᱟᱱ ᱣᱮᱰᱤᱝ ᱠᱟᱱᱟ᱾ ᱟᱫᱚ ᱫᱮᱞᱟ, ᱟᱫᱚ ᱢᱟᱲᱟᱝ ᱨᱮᱜᱮ ᱪᱮᱫ ᱠᱚ ᱢᱮᱱᱟ, ᱵᱟᱯᱞᱟ ᱫᱚ ᱦᱩᱭᱱᱟ ᱚᱞᱨᱮᱰᱤ ᱜᱟᱨᱡᱮ ᱨᱮ᱾ ᱟᱫᱚ ᱱᱤᱛᱚᱜ ᱫᱚ ᱨᱤᱥᱮᱯᱥᱚᱱ, ᱢᱟᱱᱮ ᱡᱚᱢ ᱧᱩ᱾ ᱟᱫᱚ ᱚᱱᱟᱜᱮ ᱫᱮᱞᱟᱧ ᱩᱫᱩᱜ ᱟᱵᱚᱱᱟ᱾ ᱟᱫᱚ ᱫᱮᱞᱟ ᱵᱚᱱ ᱵᱚᱞᱚ ᱞᱮᱱ ᱜᱮ᱾ ᱦᱚᱸᱜᱼᱚᱭ ᱜᱮᱴ ᱟᱹᱰᱤ ᱵᱟᱛᱨᱟᱣ ᱠᱚ ᱥᱟᱡᱟᱣ ᱠᱟᱫᱟ᱾ ᱛᱚᱵᱮ ᱠᱷᱟᱱ ᱞᱮ ᱵᱚᱞᱚᱭᱮᱱᱟ, ᱢᱤᱫ ᱜᱷᱟᱹᱲᱤ ᱞᱮ ᱫᱩᱲᱩᱵ ᱮᱱᱟ ᱱᱚᱰᱮ᱾ ᱱᱚᱰᱮ ᱫᱩᱲᱩᱵ ᱮᱱᱛᱮ ᱫᱷᱟᱲᱟ ᱦᱟᱹᱥᱩ ᱠᱮᱫ ᱞᱮᱛᱮ ᱞᱮ ᱢᱮᱱ ᱠᱮᱫᱟ, "ᱫᱮᱞᱟ ᱵᱷᱤᱛᱨᱤ ᱥᱮᱫ᱾" ᱵᱷᱤᱛᱨᱤ ᱥᱮᱫ ᱞᱮ ᱵᱚᱞᱚᱭᱮᱱᱟ᱾ ᱱᱚᱰᱮ ᱟᱹᱰᱤ ᱵᱟᱛᱨᱟᱣ ᱠᱚ ᱥᱟᱡᱟᱣ ᱥᱟᱯᱲᱟᱣ ᱠᱟᱫᱟ᱾ ᱵᱟᱹᱦᱩ ᱡᱟᱶᱟᱭ ᱠᱤᱱ ᱛᱟᱦᱮᱸ ᱠᱟᱱᱟ ᱱᱚᱰᱮ, ᱟᱹᱰᱤ ᱠᱟᱡᱟᱠ ᱠᱚ ᱯᱷᱳᱴᱳᱜ ᱠᱟᱱᱟ, ᱵᱟᱞᱟᱥ ᱵᱤᱞᱤᱥ᱾ ᱛᱚᱵᱮ ᱢᱤᱫ ᱜᱷᱟᱹᱲᱤ ᱦᱟᱱᱛᱮ ᱥᱟᱭᱤᱰ ᱨᱮᱞᱮ ᱫᱩᱲᱩᱵ ᱮᱱᱟ, ᱫᱟᱠᱟ ᱞᱮ ᱛᱟᱺᱜᱤ ᱟᱠᱟᱫᱟ᱾ ᱟᱨ ᱱᱚᱰᱮ ᱦᱚᱸ ᱫᱷᱟᱲᱟ ᱦᱟᱹᱥᱩ ᱪᱟᱵᱟ ᱠᱮᱫ ᱞᱮᱭᱟ ᱫᱩᱲᱩᱵ ᱫᱩᱲᱩᱵ ᱛᱮ᱾ ᱛᱚᱵᱮ ᱠᱷᱟᱱ ᱱᱚᱝᱠᱟ ᱜᱮ ᱦᱚᱸᱜᱼᱚᱭ ᱧᱮᱞ ᱛᱟᱵᱚᱱ ᱯᱮ᱾ ᱛᱚᱵᱮ ᱠᱷᱟᱱ ᱢᱤᱫ ᱜᱷᱟᱹᱲᱤ ᱵᱟᱫ ᱠᱷᱟᱱ ᱜᱮ ᱫᱟᱠᱟᱭ ᱚᱲᱟᱜ ᱥᱮᱫ ᱞᱮ ᱪᱟᱞᱟᱣ ᱮᱱᱟ, ᱢᱟᱱᱮ ᱵᱷᱚᱡᱽ ᱡᱚᱢ ᱥᱮᱫ᱾ ᱛᱚᱵᱮ ᱠᱷᱟᱱ ᱞᱮ ᱡᱚᱢ ᱠᱮᱫᱟ ᱟᱹᱰᱤ ᱢᱩᱨᱩᱠ ᱛᱮ ᱥᱩᱠᱨᱤ ᱡᱤᱞ ᱥᱟᱞᱟᱜ᱾ ᱛᱚᱵᱮ ᱡᱚᱛᱚ ᱠᱚ ᱡᱚᱦᱟᱨ᱾